ᱡᱟᱦᱟᱸ ᱵᱟᱹᱲᱤᱡ ᱠᱟᱛᱷᱟ ᱠᱚ ᱢᱮᱛᱟᱜ ᱞᱮ ᱛᱟᱦᱮᱱᱟ, ᱛᱚ ᱚᱱᱟ ᱢᱮᱱ ᱯᱚᱨ ᱟᱞᱮ ᱵᱟᱞᱮ ᱟᱸᱡᱚᱢ ᱠᱟᱫᱟ᱾ ᱵᱟᱝ ᱟᱸᱡᱚᱢ ᱠᱟᱛᱮ ᱛᱟᱭᱚᱢ ᱛᱮ, ᱢᱟᱱᱮ ᱯᱚᱨᱮᱨ ᱫᱤᱱ ᱠᱷᱚᱱ ᱠᱚ ᱟᱞᱮ ᱠᱟᱹᱢᱤ ᱠᱚ ᱵᱚᱱᱫᱚ ᱠᱟᱜ ᱞᱮᱭᱟ᱾ ᱦᱚᱲᱢᱚ ᱟᱹᱠᱷᱨᱤᱧ ᱢᱮ, ᱛᱚᱵᱮ ᱠᱟᱹᱢᱤᱢ ᱧᱟᱢᱟ, ᱚᱱᱟ ᱫᱤᱱ ᱫᱚ ᱵᱟᱹᱱᱩᱜᱼᱟ ᱜᱚᱝᱠᱮ᱾ ᱯᱳᱭᱞᱳ ᱨᱮᱜᱮ ᱵᱚᱱ ᱧᱮᱞᱟ ᱢᱟᱨᱟᱝ ᱠᱷᱚᱵᱚᱨ, ᱚᱱᱟ ᱫᱚ ᱳᱭᱮᱥᱴ ᱵᱮᱝᱜᱚᱞ ᱨᱮᱱᱟᱜ, ᱡᱟᱦᱟᱸ ᱨᱮ ᱟᱹᱫᱤᱵᱟᱹᱥᱤ ᱥᱚᱢᱟᱡᱽ ᱨᱮᱱ ᱦᱚᱲ ᱵᱟᱨ ᱵᱮᱲᱟ ᱡᱚᱢ ᱧᱩ ᱧᱟᱢ ᱞᱟᱹᱜᱤᱫ ᱠᱚ ᱠᱷᱟᱴᱟᱜ ᱠᱟᱱᱟ, ᱚᱸᱰᱮ ᱦᱚᱸ ᱱᱤᱥᱛᱟᱨ ᱵᱟᱹᱱᱩᱜ ᱠᱟᱫᱟ᱾ ᱚᱸᱰᱮ ᱦᱚᱸ ᱟᱹᱫᱤᱵᱟᱹᱥᱤ ᱛᱤᱨᱞᱟᱹ ᱠᱚ ᱪᱮᱛᱟᱱ ᱨᱮ ᱦᱩᱭᱩᱜ ᱠᱟᱱᱟ ᱱᱟᱦᱟᱪᱟᱨ᱾ ᱴᱷᱤᱠ ᱚᱱᱠᱟᱱ ᱪᱤᱛᱟᱹᱨ ᱜᱮ ᱧᱮᱞ ᱧᱟᱢ ᱮᱱᱟ ᱳᱭᱮᱥᱴ ᱵᱮᱝᱜᱚᱞ ᱯᱚᱱᱚᱛ ᱨᱮᱱᱟᱜ ᱯᱟᱱᱟᱜᱚᱲ ᱨᱮ᱾ ᱠᱩᱯᱨᱚᱥᱛᱟᱵ ᱨᱮ ᱨᱟᱡᱤ ᱵᱟᱝᱛᱮ ᱟᱹᱫᱤᱵᱟᱹᱥᱤ ᱛᱤᱨᱞᱟᱹ ᱥᱨᱚᱢᱤᱠ ᱠᱟᱹᱢᱤ ᱠᱷᱚᱱ ᱩᱰᱩᱠ ᱨᱮᱱᱟᱜ ᱚᱵᱷᱤᱡᱳᱜᱽ ᱨᱟᱠᱟᱵ ᱟᱠᱟᱱᱟ᱾ ᱫᱚᱦᱲᱟ ᱛᱮ ᱩᱱᱠᱩ ᱛᱤᱨᱞᱟᱹ ᱠᱟᱹᱢᱤ ᱠᱚ ᱧᱟᱢ ᱢᱟ, ᱚᱱᱟ ᱨᱮᱱᱟᱜ ᱫᱟᱹᱵᱤ ᱛᱮ ᱰᱟᱦᱟᱨ ᱡᱟᱸᱜᱮ ᱫᱟᱨᱟᱢ ᱠᱟᱛᱮ ᱠᱟᱨᱠᱷᱟᱱᱟ ᱥᱩᱨ ᱨᱮ ᱟᱸᱜ ᱟᱨ ᱥᱟᱨ ᱟᱛᱮ ᱵᱤᱠᱠᱷᱳᱵᱷ ᱠᱚ ᱥᱚᱫᱚᱨ ᱠᱮᱫᱟ ᱟᱹᱫᱤᱵᱟᱹᱥᱤ ᱥᱚᱢᱟᱡᱽ ᱨᱮᱱ ᱦᱚᱲ᱾ ᱵᱤᱠᱠᱷᱳᱵᱷ ᱠᱚ ᱥᱟᱯᱲᱟᱣ ᱠᱟᱫᱟ ᱫᱤᱥᱚᱢ ᱟᱹᱫᱤᱵᱟᱹᱥᱤ ᱜᱟᱶᱛᱟ ᱜᱚᱱᱚᱴᱷᱚᱱ ᱨᱮᱱ ᱟᱜᱩᱣᱟᱱ ᱠᱚ᱾ ᱛᱤᱨᱞᱟᱹ ᱠᱚ ᱪᱮᱛᱟᱱ ᱨᱮ ᱚᱠᱟ ᱞᱮᱠᱟ ᱱᱟᱦᱟᱪᱟᱨ ᱪᱟᱞᱟᱜ ᱠᱟᱱᱟ, ᱩᱱᱠᱩ ᱴᱷᱮᱱ ᱜᱮᱵᱚᱱ ᱟᱸᱡᱚᱢᱟ ᱢᱤᱫ ᱫᱷᱟᱣ᱾ ᱡᱟᱦᱟᱸ ᱵᱟᱹᱲᱤᱡ ᱠᱟᱛᱷᱟ ᱠᱚ ᱢᱮᱛᱟᱜ ᱞᱮ ᱛᱟᱦᱮᱱᱟ, ᱛᱚ ᱚᱱᱟ ᱢᱮᱱ ᱯᱚᱨ ᱟᱞᱮ ᱵᱟᱞᱮ ᱟᱸᱡᱚᱢ ᱠᱟᱫᱟ᱾ ᱵᱟᱝ ᱟᱸᱡᱚᱢ ᱠᱟᱛᱮ ᱛᱟᱭᱚᱢ ᱛᱮ, ᱢᱟᱱᱮ ᱯᱚᱨᱮᱨ ᱫᱤᱱ ᱠᱷᱚᱱ ᱠᱚ ᱟᱞᱮ ᱠᱟᱹᱢᱤ ᱠᱚ ᱵᱚᱱᱫᱚ ᱠᱟᱜ ᱞᱮᱭᱟ᱾ ᱢᱮᱱ ᱫᱟᱠᱚ ᱡᱮ ᱠᱟᱹᱢᱤ ᱫᱚ ᱟᱫᱚ ᱮᱠᱷᱚᱱ ᱫᱚ ᱠᱩᱲᱤ ᱫᱚ ᱵᱟᱝ ᱞᱟᱜᱟᱜᱼᱟ᱾ ᱢᱟᱱᱮ ᱩᱱᱠᱩᱣᱟᱜ ᱵᱟᱹᱲᱤᱡ ᱠᱟᱛᱷᱟ ᱟᱸᱡᱚᱢ ᱞᱮᱠᱷᱟᱡ ᱠᱟᱹᱢᱤ ᱨᱮᱯᱮ ᱛᱟᱦᱮᱱᱟ? ᱦᱩᱭ ᱫᱟᱲᱮᱭᱟᱜᱼᱟ, ᱛᱟᱦᱞᱮ ᱚᱱᱟ ᱛᱮᱜᱮ ᱛᱚ ᱠᱟᱹᱢᱤ ᱠᱚ ᱵᱚᱱᱫᱚ ᱠᱟᱜ ᱞᱮᱭᱟ᱾ ᱫᱤᱭᱮ ᱚᱱᱟ ᱠᱷᱟᱹᱛᱤᱨ ᱟᱫᱚ ᱟᱞᱮ ᱠᱚ ᱵᱚᱱᱫᱚ ᱠᱟᱜ ᱞᱮᱠᱷᱟᱱ ᱟᱨᱚ ᱛᱚ ᱟᱞᱮ ᱵᱟᱫ ᱫᱤᱭᱮ, ᱟᱞᱮ ᱪᱷᱚ ᱡᱚᱱ ᱵᱟᱫ ᱫᱤᱭᱮ ᱟᱨᱚ ᱯᱮᱭᱟ ᱠᱩᱲᱤ ᱠᱚ ᱠᱟᱹᱢᱤᱭᱟ ᱟᱵᱚ ᱴᱷᱮᱱ ᱨᱮᱱ ᱜᱮ, ᱱᱚᱰᱮᱱ ᱠᱚ ᱜᱮ᱾ ᱩᱱᱠᱩ ᱠᱩᱲᱤ ᱫᱚᱠᱚ ᱠᱟᱹᱢᱤ ᱠᱚ ᱦᱟᱛᱟᱣ ᱠᱚᱣᱟ, ᱟᱞᱮ ᱫᱚ ᱵᱟᱠᱚ ᱦᱟᱛᱟᱣ ᱞᱮᱭᱟ᱾ ᱟᱫᱚ ᱵᱟᱠᱚ ᱦᱟᱛᱟᱣ ᱞᱮᱠᱷᱟᱱ ᱞᱮ ᱢᱮᱱᱫᱟ, "ᱚ, ᱛᱟᱦᱞᱮ ᱩᱱᱠᱩ ᱫᱚᱠᱚ ᱟᱸᱡᱚᱢ ᱫᱟ, ᱱᱤᱥᱪᱚᱭ ᱚᱱᱟ ᱫᱚᱯᱮ ᱦᱟᱛᱟᱣᱮᱫ ᱠᱚᱣᱟ, ᱟᱞᱮ ᱫᱚ ᱵᱟᱞᱮ ᱟᱸᱡᱚᱢ ᱫᱟ, ᱚᱱᱟ ᱠᱷᱟᱹᱛᱤᱨ ᱵᱟᱯᱮ ᱦᱟᱛᱟᱣ ᱞᱮᱭᱟ᱾" ᱫᱤᱭᱮ ᱢᱮᱱ ᱫᱟᱠᱚ, "ᱵᱟᱝ, ᱮᱠᱷᱚᱱ ᱫᱚ ᱞᱮᱰᱤᱥ ᱫᱚ ᱵᱟᱝ ᱞᱟᱜᱟᱜᱼᱟ, ᱮᱠᱷᱚᱱ ᱫᱚ ᱞᱮᱰᱤᱥ ᱫᱚ ᱯᱚᱨᱮ ᱞᱟᱜᱟᱜᱼᱟ", ᱚᱱᱠᱟ᱾ ᱟᱫᱚ ᱢᱮᱱᱫᱟ, "ᱴᱷᱤᱠ ᱜᱮᱭᱟ, ᱛᱟᱦᱞᱮ ᱚᱠᱚᱭ ᱦᱚᱸ ᱵᱟᱞᱮ ᱠᱟᱹᱢᱤᱭᱟ, ᱞᱮᱰᱤᱥ ᱞᱮ ᱠᱟᱹᱢᱤ ᱠᱷᱟᱱ ᱥᱚᱵ ᱞᱮ ᱠᱟᱹᱢᱤᱭᱟ, ᱵᱟᱝᱠᱷᱟᱱ ᱫᱚ ᱵᱟᱞᱮ ᱠᱟᱹᱢᱤᱭᱟ᱾" ᱟᱫᱚ ᱚᱱᱟ ᱯᱚᱨᱮ ᱴᱷᱤᱠ ᱜᱮᱭᱟ, ᱚᱲᱟᱜ ᱪᱟᱞᱟᱣ ᱵᱟᱲᱟ ᱦᱩᱭᱱᱟ, ᱫᱤᱭᱮ ᱠᱚᱭᱮᱠ ᱫᱤᱱ ᱠᱷᱚᱵᱚᱨ ᱢᱟᱱᱮ ᱦᱟᱛᱟᱣ ᱵᱟᱲᱟ ᱦᱩᱭᱱᱟ, ᱦᱮᱡ ᱵᱟᱲᱟ ᱦᱩᱭᱱᱟ ᱡᱮ ᱠᱟᱹᱢᱤ ᱠᱚ ᱦᱟᱛᱟᱣ ᱵᱚᱱᱟ ᱥᱮ ᱵᱟᱝ᱾ ᱫᱤᱭᱮ ᱯᱚᱨᱮ ᱚᱱᱠᱟ ᱜᱮ ᱟᱭᱢᱟ ᱫᱚᱢ ᱟᱞᱮ ᱥᱮᱨ ᱥᱟᱛᱮ ᱵᱟᱠᱚ ᱜᱟᱞᱢᱟᱨᱟᱣ ᱦᱚᱪᱚ ᱟᱠᱟᱫ ᱞᱮᱭᱟ᱾ ᱢᱟᱱᱮ ᱠᱷᱟᱹᱞᱤ ᱠᱚ ᱢᱮᱱ ᱠᱟᱜ ᱞᱮᱭᱟ, "ᱦᱮᱸ, ᱯᱚᱨᱮ ᱯᱮ ᱦᱤᱡᱩᱜᱼᱟ, ᱯᱚᱨᱮ ᱥᱮᱨ ᱵᱟᱭ ᱦᱮᱡ ᱠᱟᱱᱟ, ᱦᱮᱱᱛᱮᱱ ᱦᱮᱸ ᱞᱮ ᱦᱚᱦᱚ ᱟᱯᱮ ᱜᱮᱭᱟ, ᱦᱟᱛᱟᱣ ᱯᱮ ᱜᱮᱭᱟ᱾" ᱫᱤᱭᱮ ᱱᱚᱜᱼᱚᱭ ᱡᱟᱦᱟᱸ 30 ᱛᱟᱹᱨᱤᱠᱷ ᱡᱟᱦᱟᱸ ᱢᱟᱱᱮ ᱱᱤᱭᱩᱡᱽ ᱨᱮ ᱟᱞᱮ ᱞᱮ ᱤᱭᱟᱹ ᱞᱮᱫᱟ, ᱛᱷᱟᱱᱟ ᱞᱮ ᱪᱟᱞᱟᱣ ᱞᱮᱱᱟ, ᱛᱚ ᱚᱱᱟ ᱞᱟᱦᱟ ᱦᱤᱞᱳᱜ ᱡᱟᱦᱟᱸ 29 ᱛᱟᱹᱨᱤᱠᱷ ᱨᱮ, ᱛᱚ ᱚᱱᱟ ᱦᱤᱞᱳᱜ ᱦᱮᱡ ᱦᱩᱭ ᱞᱮᱱᱟ, ᱛᱚ ᱟᱸᱡᱚᱢ ᱠᱮᱫᱟᱞᱮ ᱡᱮ ᱩᱱᱠᱩ ᱟᱞᱮ ᱴᱷᱮᱱ ᱜᱮ ᱯᱮᱭᱟ ᱠᱩᱲᱤ ᱡᱟᱦᱟᱸᱭ, ᱩᱱᱠᱩ ᱫᱚ ᱠᱟᱹᱢᱤ ᱠᱚ ᱦᱟᱛᱟᱣ ᱠᱟᱜ ᱠᱚᱣᱟ, ᱟᱞᱮ ᱫᱚ ᱪᱷᱚ ᱡᱚᱱ ᱫᱚ ᱵᱟᱠᱚ ᱦᱟᱛᱟᱣ ᱠᱟᱜ ᱞᱮᱭᱟ᱾ ᱟᱯᱮ ᱱᱚᱣᱟ ᱤᱫᱤ ᱠᱟᱛᱮ ᱛᱷᱟᱱᱟ ᱯᱮ ᱪᱟᱞᱟᱣ ᱞᱮᱱᱟ? ᱦᱮᱸ, ᱟᱫᱚ ᱱᱚᱰᱮ ᱞᱮ ᱦᱮᱡ ᱞᱟᱦᱟ ᱞᱮᱱᱟ᱾ ᱦᱮᱸ, ᱛᱷᱟᱱᱟ ᱯᱩᱞᱤᱥ ᱯᱨᱚᱥᱟᱥᱚᱱ ᱪᱮᱫ ᱠᱚ ᱞᱟᱹᱭ ᱠᱮᱫᱟ? ᱯᱩᱞᱤᱥ ᱯᱨᱚᱥᱟᱥᱚᱱ ᱠᱚ ᱞᱟᱹᱭ ᱠᱮᱫᱟ ᱡᱮ, ᱢᱮᱛᱟ ᱞᱮᱭᱟ ᱞᱮ ᱚᱸᱰᱮ ᱵᱚᱞᱮ ᱛᱷᱟᱱᱟ ᱨᱮ, ᱡᱮ ᱟᱞᱮ ᱫᱚ ᱱᱚᱝᱠᱟ ᱱᱚᱝᱠᱟ ᱵᱟᱞᱮ ᱟᱸᱡᱚᱢ ᱠᱟᱛᱮ ᱠᱟᱹᱢᱤ ᱵᱟᱠᱚ ᱦᱟᱛᱟᱣ ᱞᱮᱭᱟ᱾ ᱦᱮᱸ᱾ ᱛᱚ ᱟᱞᱮ ᱫᱚ ᱪᱮᱫ ᱦᱩᱭᱩᱜᱼᱟ ᱱᱤᱭᱟᱹ ᱫᱚ? ᱡᱟᱦᱟᱱᱟᱜ ᱵᱮᱵᱚᱥᱛᱷᱟ ᱦᱟᱛᱟᱣ ᱢᱮ, ᱵᱟᱝᱠᱷᱟᱱ ᱟᱞᱮ ᱦᱚᱸ ᱟᱹᱫᱤᱵᱟᱹᱥᱤ ᱥᱚᱝᱜᱚᱴᱷᱚᱱ ᱟᱞᱮ ᱨᱮᱱ ᱞᱮ ᱞᱟᱹᱭ ᱟᱠᱚᱣᱟ᱾ ᱛᱚ ᱥᱮᱨ ᱮ ᱢᱮᱱ ᱠᱮᱫᱟ, ᱴᱷᱤᱠ ᱜᱮᱭᱟ᱾ ᱟᱫᱚ ᱚᱱᱟ ᱞᱟᱹᱭ ᱯᱚᱨᱮ ᱫᱚᱥᱟᱨ ᱦᱤᱞᱳᱜ ᱜᱮ ᱢᱟᱱᱮ ᱥᱮᱨ ᱢᱟᱱᱮ ᱯᱷᱳᱱ ᱠᱮᱫᱟᱭ ᱡᱮ, ᱦᱮᱸ, ᱪᱟᱞᱟᱜ ᱯᱮ, ᱢᱚᱡᱽ ᱢᱚᱡᱽ ᱜᱮ ᱠᱟᱹᱢᱤ ᱠᱚ ᱦᱟᱛᱟᱣ ᱯᱮᱭᱟ, ᱠᱳᱱᱳ ᱛᱟᱠᱞᱤᱯ ᱵᱟᱝ ᱦᱩᱭᱩᱜ ᱛᱟᱯᱮᱭᱟ᱾ ᱦᱮᱸ᱾ ᱟᱫᱚ ᱟᱞᱮ ᱞᱮ ᱵᱚᱛᱚᱨᱚᱜ ᱠᱟᱱᱟ ᱡᱮ ᱱᱚᱝᱠᱟ ᱠᱟᱛᱮ ᱠᱚ ᱦᱟᱛᱟᱣ ᱵᱚᱱᱟ, ᱯᱚᱨᱚᱵᱚᱨᱛᱤ ᱠᱟᱞᱨᱮ ᱚᱥᱩᱵᱤᱫᱷᱟ ᱵᱟᱝ ᱦᱩᱭᱩᱜ ᱛᱟᱞᱮᱭᱟ ᱛᱚ? ᱵᱟᱝᱟ, ᱟᱨᱦᱚᱸ ᱞᱮ ᱟᱸᱡᱚᱢ ᱟᱠᱟᱫᱟ ᱵᱟᱝᱢᱟ ᱡᱚᱠᱷᱚᱱ ᱟᱯᱮ ᱱᱚᱰᱮ ᱡᱚᱭᱮᱱ ᱞᱟᱹᱜᱤᱫ ᱯᱮ ᱦᱮᱡ ᱞᱮᱱᱟ, ᱥᱟᱫᱟ ᱠᱟᱜᱚᱡᱽ ᱨᱮ ᱟᱯᱮ ᱥᱟᱭᱤᱱ ᱨᱮᱱᱟᱜ ᱠᱚ ᱡᱚᱵᱚᱨᱫᱚᱥᱛᱤᱭᱮᱫ ᱛᱟᱦᱮᱱᱟᱠᱚ ᱡᱮ ᱥᱟᱫᱟ ᱠᱟᱜᱚᱡᱽ ᱨᱮ ᱥᱟᱭᱤᱱ ᱯᱮ, ᱱᱚᱰᱮᱱᱤᱡ ᱢᱮᱱᱮᱡᱢᱮᱱᱴ ᱠᱚ ᱞᱟᱹᱭᱮᱫ ᱛᱟᱦᱮᱱᱟ᱾ ᱢᱮᱱᱮᱡᱢᱮᱱᱴ ᱠᱚ ᱞᱟᱹᱭᱮᱫ ᱠᱟᱱ ᱛᱟᱦᱮᱱᱟ, ᱢᱮᱱᱮᱫ ᱠᱟᱱ ᱛᱟᱦᱮᱱᱟ ᱠᱚ ᱡᱮ ᱚᱞ ᱛᱟᱦᱮᱸ ᱠᱟᱱᱟ ᱚᱱᱟ ᱢᱮᱱᱮᱡᱢᱮᱱᱴ ᱨᱮ, ᱡᱮ ᱚᱱᱟ ᱯᱮᱯᱟᱨ ᱨᱮ ᱟᱨᱠᱤ ᱚᱞ ᱛᱟᱦᱮᱸ ᱠᱟᱱᱟ, ᱡᱮ ᱢᱮᱱᱮᱡᱢᱮᱱᱴ ᱨᱮ ᱦᱚᱲᱮ ᱯᱟᱲᱦᱟᱣ ᱠᱟᱛᱮ ᱟᱸᱡᱚᱢ ᱟᱞᱮᱭᱟ, ᱤᱧ ᱦᱚᱸ ᱧᱮᱞ ᱠᱤᱫᱟᱹᱧ ᱢᱮᱫ ᱛᱮ᱾ ᱛᱚ ᱚᱞ ᱛᱟᱦᱮᱸ ᱠᱟᱱᱟ ᱡᱮ ᱡᱟᱦᱟᱸ ᱱᱤᱭᱩᱡᱽ ᱨᱮ ᱛᱩᱫ ᱟᱠᱟᱱᱟ ᱟᱨ ᱡᱟᱦᱟᱸ ᱠᱷᱚᱵᱚᱨ ᱨᱮ ᱡᱟᱦᱟᱸ ᱛᱩᱫ ᱞᱮᱱᱟ, ᱚᱱᱟ ᱠᱚᱫᱚ ᱟᱞᱮ ᱫᱚ ᱵᱟᱞᱮ ᱠᱚᱨᱟᱣ ᱠᱟᱫᱟ, ᱢᱟᱱᱮ ᱚᱱᱱᱚ ᱦᱚᱲ ᱟᱞᱮ, ᱢᱟᱱᱮ ᱮᱴᱟᱜ ᱦᱚᱲ ᱠᱚ ᱠᱚᱨᱟᱣ ᱦᱚᱪᱚ ᱟᱠᱟᱫ ᱞᱮᱭᱟ᱾ ᱛᱟᱦᱞᱮ ᱯᱷᱮᱠᱴᱨᱤ ᱵᱷᱤᱛᱤᱨ ᱨᱮ ᱠᱤ ᱮᱴᱟᱜ ᱦᱚᱲ ᱵᱚᱞᱚ ᱨᱮᱱᱟᱜ ᱯᱟᱨᱢᱤᱥᱚᱱ ᱦᱮᱱᱟᱜᱼᱟ? ᱩᱭᱫᱟᱣᱩᱴ ᱢᱟᱱᱮ ᱯᱟᱨᱢᱤᱥᱚᱱ ᱯᱷᱮᱠᱴᱨᱤ ᱵᱷᱤᱛᱤᱨ ᱨᱮ ᱮᱴᱟᱜ ᱦᱚᱲ ᱠᱚ ᱵᱚᱞᱚ ᱫᱟᱲᱮᱭᱟᱜᱼᱟ? ᱟᱯᱮ ᱯᱮ ᱠᱟᱹᱢᱤᱭᱮᱫᱟ, ᱵᱟᱠᱚ ᱵᱚᱞᱚ ᱫᱟᱲᱮᱭᱟᱜᱼᱟ᱾ ᱛᱟᱦᱞᱮ ᱯᱷᱮᱠᱴᱨᱤ ᱵᱷᱤᱛᱤᱨ ᱨᱮ ᱡᱚᱠᱷᱚᱱ ᱱᱚᱝᱠᱟ ᱠᱚ ᱞᱟᱹᱭ ᱠᱟᱫᱟ, ᱛᱟᱦᱞᱮ ᱱᱤᱥᱪᱚᱭ ᱯᱷᱮᱠᱴᱨᱤ ᱵᱷᱤᱛᱤᱨ ᱨᱮᱱ ᱡᱟᱦᱟᱸᱭ ᱵᱟᱝ ᱡᱟᱦᱟᱸᱭ ᱠᱟᱱ ᱜᱮᱭᱟ ᱠᱚ᱾ ᱦᱮᱸ, ᱦᱮᱸ᱾ ᱛᱟᱦᱞᱮ ᱱᱚᱰᱮ ᱪᱮᱫ ᱠᱚ ᱩᱠᱩ ᱨᱮᱱᱟᱜ ᱠᱚ ᱪᱮᱥᱴᱟᱭᱮᱫᱟ? ᱦᱮᱸ, ᱩᱱᱠᱩ ᱠᱚ ᱢᱮᱱᱮᱫ ᱠᱟᱱᱟ ᱡᱮ ᱱᱤᱭᱟᱹ ᱨᱮ ᱥᱳᱭ ᱯᱮ ᱡᱮ ᱱᱤᱭᱟᱹ ᱠᱚᱫᱚ ᱵᱷᱩᱞ ᱵᱷᱟᱞ ᱠᱟᱱᱟ, ᱱᱤᱭᱟᱹ ᱠᱚᱫᱚ ᱟᱞᱮ ᱫᱚ ᱵᱟᱞᱮ ᱠᱚᱨᱟᱣ ᱦᱚᱪᱚ ᱠᱟᱫᱟ, ᱠᱤᱱᱛᱩ ᱠᱚᱨᱟᱣ ᱦᱚᱪᱚ ᱠᱟᱫ ᱞᱮᱭᱟ ᱠᱚ ᱟᱞᱮ ᱮᱴᱟᱜ ᱦᱚᱲ᱾ ᱛᱚ ᱱᱤᱭᱟᱹ ᱫᱚ ᱟᱞᱮ ᱵᱷᱩᱞ ᱞᱮ ᱠᱷᱚᱡᱚᱜ ᱠᱟᱱᱟ, ᱱᱤᱭᱟᱹ ᱫᱚ ᱟᱞᱮ ᱞᱮ ᱠᱷᱚᱢᱟ ᱞᱮ ᱠᱷᱚᱡᱚᱜ ᱠᱟᱱᱟ, ᱡᱟᱛᱮ ᱱᱤᱭᱟᱹ ᱟᱞᱮ ᱜᱮᱞᱮ ᱵᱷᱩᱞ ᱠᱟᱫᱟ, ᱟᱨ ᱠᱳᱱᱳ ᱫᱤᱱ ᱱᱚᱝᱠᱟ ᱵᱟᱞᱮ ᱵᱷᱩᱞᱟ, ᱛᱤᱦᱤᱧ ᱠᱷᱚᱱ ᱠᱟᱹᱢᱤ ᱞᱮ ᱡᱚᱭᱮᱱᱟ᱾ ᱠᱟᱛᱷᱟ ᱵᱚᱱ ᱟᱸᱡᱚᱢ ᱠᱮᱫᱟ, ᱚᱱᱟ ᱩᱱᱠᱩ ᱛᱤᱨᱞᱟᱹ ᱠᱚᱣᱟᱜ ᱠᱟᱛᱷᱟ ᱠᱟᱱᱟ᱾ ᱚᱱᱟ ᱫᱚ ᱩᱱᱠᱩ ᱛᱤᱨᱞᱟᱹ ᱠᱚ ᱪᱮᱛᱟᱱ ᱨᱮᱜᱮ ᱚᱱᱠᱟ ᱠᱩ ᱯᱨᱚᱥᱛᱟᱵ ᱠᱚ ᱮᱢ ᱮᱫᱟ ᱢᱮᱱᱮᱡᱢᱮᱱᱴ ᱨᱮᱱ ᱦᱚᱲ ᱠᱚ, ᱱᱚᱝᱠᱟ ᱵᱟᱲᱟᱭ ᱧᱟᱢᱚᱜ ᱠᱟᱱᱟ᱾ ᱵᱤক্ষᱳਭᱠᱟᱨᱤ ᱟᱹᱫᱤᱵᱟᱹᱥᱤ ᱥᱚᱢᱟᱡᱽ ᱨᱮᱱ ᱦᱚᱲ ᱠᱚ ᱫᱟᱹᱵᱤ ᱠᱟᱫᱟ, ᱮᱞᱟᱠᱟ ᱨᱮᱱ ᱟᱹᱰᱤ ᱟᱭᱢᱟ ᱦᱚᱲ ᱜᱮ ᱦᱟᱥᱟ ᱠᱚ ᱮᱢ ᱟᱠᱟᱫᱟ ᱠᱟᱹᱢᱤ ᱧᱟᱢ ᱞᱟᱹᱜᱤᱫ ᱛᱮ, ᱢᱮᱱᱠᱷᱟᱱ ᱡᱟᱦᱟᱸᱭ ᱡᱚᱢᱤᱫᱟᱛᱟ ᱢᱮᱱᱟᱜ ᱠᱚᱣᱟ ᱩᱱᱠᱩ ᱢᱩᱫᱽᱨᱮ ᱟᱹᱫᱤᱵᱟᱹᱥᱤ ᱜᱟᱛᱟᱠ ᱨᱮᱱ ᱦᱚᱲ ᱠᱟᱹᱢᱤ ᱨᱮ ᱵᱟᱝ ᱠᱚ ᱦᱟᱛᱟᱣᱮᱫ ᱠᱚᱣᱟ ᱢᱮᱱᱛᱮ ᱦᱚᱸ ᱠᱚ ᱫᱟᱹᱵᱤ ᱠᱟᱫᱟ᱾ ᱵᱚᱨᱚᱝ ᱵᱟᱦᱨᱮ ᱠᱷᱚᱱ ᱦᱚᱲ ᱟᱹᱜᱩ ᱠᱟᱛᱮ ᱩᱱᱠᱩ ᱠᱚ ᱠᱟᱹᱢᱤ ᱦᱚᱪᱚᱭᱮᱫ ᱠᱚᱣᱟ, ᱥᱟᱶᱛᱮ ᱟᱹᱫᱤᱵᱟᱹᱥᱤ ᱛᱤᱨᱞᱟᱹ ᱠᱚ ᱠᱟᱹᱢᱤ ᱦᱚᱪᱚ ᱞᱟᱹᱜᱤᱫ ᱦᱚᱸ ᱠᱩ ᱯᱨᱚᱥᱛᱟᱵ ᱠᱚ ᱮᱢᱟ ᱠᱚ ᱠᱟᱱᱟ᱾ ᱟᱨ ᱱᱚᱣᱟ ᱠᱚ ᱵᱟᱵᱚᱫ ᱛᱮᱜᱮ ᱤᱧ ᱥᱟᱞᱟᱜ ᱱᱤᱛ ᱞᱟᱭᱤᱵᱷ ᱡᱚᱯᱲᱟᱣ ᱟᱠᱟᱱᱟᱭ ᱟᱹᱫᱤᱵᱟᱹᱥᱤ ᱥᱟᱱᱛᱟᱲ ᱮᱠᱴᱟᱨ ᱥᱮ ᱟᱹᱫᱤᱵᱟᱹᱥᱤ ᱜᱚᱱᱚᱴᱷᱚᱱ ᱨᱮᱱ ᱞᱤᱰᱟᱨ᱾ ᱜᱚᱢᱠᱮ, ᱟᱭᱢᱟ ᱥᱟᱨᱦᱟᱣ ᱴᱨᱟᱭᱤᱵᱽ ᱴᱤᱵᱷᱤ ᱥᱟᱶ ᱡᱚᱯᱲᱟᱣ ᱞᱟᱹᱜᱤᱫ ᱛᱮ᱾ ᱥᱟᱱᱟᱢ ᱜᱮ ᱡᱚᱦᱟᱨ᱾ ᱡᱟᱭᱦᱳᱠ, ᱱᱚᱣᱟ ᱡᱟᱦᱟᱸ ᱢᱤᱫᱴᱟᱝ ᱚᱵᱷᱤᱡᱳᱜᱽ ᱨᱟᱠᱟᱵ ᱟᱠᱟᱱᱟ, ᱫᱚ ᱚᱵᱷᱤᱡᱳᱜᱽ ᱵᱟᱝ ᱠᱟᱱᱟ, ᱱᱚᱣᱟ ᱫᱚ ᱮᱠᱫᱚᱢ ᱜᱷᱚᱴᱚᱱᱟ ᱠᱟᱱᱟ᱾ ᱡᱟᱦᱟᱸ ᱵᱟᱥᱛᱚᱵ ᱜᱷᱚᱴᱚᱱᱟ ᱦᱩᱭ ᱠᱟᱱᱟ, ᱡᱮ ᱱᱩᱠᱩ ᱟᱵᱚᱨᱮᱱ ᱜᱚᱜᱚ ᱛᱟᱠᱚ, ᱫᱤᱫᱤ ᱛᱟᱠᱚ ᱚᱸᱰᱮ ᱡᱟᱦᱟᱸ ᱤᱱᱰᱟᱥᱴᱨᱤᱭᱟᱞ ᱦᱟᱵ ᱦᱮᱱᱟᱜᱼᱟ, ᱚᱱᱟ ᱡᱟᱦᱟᱸ ᱮᱜᱽᱨᱳᱵᱳᱴ ᱯᱨᱟᱭᱵᱷᱮᱴ ᱞᱤᱢᱤᱴᱮᱰ ᱦᱮᱱᱟᱜᱼᱟ, ᱚᱸᱰᱮ ᱱᱩᱠᱩ ᱡᱟᱦᱟᱸ ᱨᱮᱠᱚ ᱵᱚᱥᱚᱵᱟᱥ ᱮᱫᱟ ᱟᱵᱚᱨᱮᱱ ᱜᱚᱜᱚ ᱛᱟᱠᱚ, ᱫᱤᱫᱤ ᱛᱟᱠᱚ, ᱴᱷᱤᱠ ᱚᱱᱟ ᱤᱱᱰᱟᱥᱴᱨᱤᱭᱟᱞ ᱯᱟᱨᱠ ᱡᱟᱦᱟᱸ ᱦᱮᱱᱟᱜᱼᱟ, ᱟᱵᱚ ᱳᱭᱮᱥᱴ ᱵᱮᱝᱜᱚᱞ ᱨᱮᱱᱟᱜ ᱢᱤᱫᱴᱟᱝ ᱞᱟᱹᱴᱩ ᱤᱱᱰᱟᱥᱴᱨᱤᱭᱟᱞ ᱯᱟᱨᱠ ᱠᱟᱱᱟ ᱱᱚᱰᱮ ᱠᱟᱠᱥᱟ ᱨᱮ᱾ ᱛᱚ ᱚᱱᱟ ᱤᱱᱰᱟᱥᱴᱨᱤᱭᱟᱞ ᱯᱟᱨᱠ ᱨᱮᱱᱟᱜ ᱡᱟᱥᱴ ᱵᱚᱨᱰᱟᱨ ᱞᱟᱭᱤᱱ ᱨᱮ ᱱᱚᱣᱟ ᱟᱢᱟᱱᱤ ᱰᱟᱸᱜᱟ ᱟᱹᱛᱩ, ᱱᱚᱰᱮ ᱠᱚ ᱠᱟᱹᱢᱤ, ᱱᱚᱰᱮ ᱨᱤᱱ ᱦᱚᱲ ᱠᱟᱱᱟ ᱠᱚ ᱱᱩᱠᱩ᱾ ᱢᱮᱱᱠᱷᱟᱱ ᱱᱩᱠᱩ ᱴᱷᱮᱱ ᱱᱚᱣᱟ ᱱᱩᱠᱩ ᱯᱨᱚᱯᱳᱡᱟᱞ ᱠᱚ ᱫᱚᱦᱚᱭᱮᱫᱟ, ᱟᱯᱮ ᱡᱩᱫᱤ ᱟᱞᱮ ᱥᱟᱶᱛᱮ ᱯᱷᱤᱡᱤᱠᱟᱞ ᱨᱤᱞᱮᱥᱚᱱ ᱨᱮ ᱵᱟᱯᱮ ᱛᱟᱦᱮᱱᱟ, ᱵᱤᱥᱮᱥ ᱠᱟᱛᱮ ᱡᱟᱦᱟᱸᱭ ᱜᱩᱞᱞᱩ ᱧᱩᱛᱩᱢᱟᱱ ᱢᱤᱫᱴᱟᱝ ᱱᱚᱰᱮ ᱴᱮᱠᱱᱤᱠᱮᱞ ᱤᱧᱡᱤᱱᱤᱭᱟᱨ ᱠᱟᱱᱟᱭ, ᱡᱟᱦᱟᱸᱭ ᱵᱟᱝᱢᱟ ᱤᱭᱩ ᱠᱷᱚᱱ ᱦᱮᱡ ᱟᱠᱟᱱᱟᱭ, ᱩᱱᱤ ᱱᱚᱝᱠᱟ ᱯᱨᱚᱥᱛᱟᱵ ᱮ ᱫᱚᱦᱚ ᱟᱠᱟᱫᱟ ᱡᱟᱦᱟᱸ ᱢᱟᱱᱮ ᱞᱟᱹᱭ ᱵᱟᱝ ᱜᱟᱱᱚᱜᱼᱟ, ᱟᱨᱚ ᱠᱷᱟᱨᱟᱯ ᱠᱷᱟᱨᱟᱯ ᱠᱟᱛᱷᱟ ᱥᱮ ᱤᱝᱜᱤᱛ ᱠᱚ ᱠᱚᱨᱟᱣ ᱟᱠᱟᱫᱟ, ᱡᱟᱦᱟᱸ ᱟᱵᱚᱣᱟᱜ ᱜᱚᱱᱚ ᱥᱚᱝᱜᱚᱴᱷᱚᱱ ᱠᱷᱚᱱ ᱥᱮ ᱵᱮᱠᱛᱤᱜᱚᱛᱚ ᱤᱧᱟᱹᱜ ᱯᱟᱦᱴᱟ ᱠᱷᱚᱱ ᱟᱞᱮ ᱱᱚᱣᱟ ᱨᱮᱱᱟᱜ ᱜᱷᱳᱨᱚᱛᱚᱨ ᱵᱤᱨᱳᱫᱷ ᱞᱮ ᱠᱚᱨᱟᱣ ᱟᱠᱟᱫᱟ᱾ ᱛᱚ ᱚᱠᱟ ᱫᱤᱥᱚᱢ ᱨᱮᱵᱚᱱ ᱵᱚᱥᱚᱵᱟᱥ ᱮᱫᱟ ᱟᱵᱚᱱ? ᱫᱤᱥᱚᱢ ᱯᱷᱩᱨᱜᱟᱹᱞ ᱠᱟᱛᱮ ᱵᱟᱝ ᱨᱮᱦᱚᱸ 77, 78 ᱤᱭᱟᱨᱥ ᱦᱩᱭᱱᱟ, ᱛᱟᱨᱯᱚᱨ ᱦᱚᱸ ᱟᱵᱚᱨᱤᱱ ᱚᱲᱟᱜ ᱨᱤᱱ ᱜᱚᱜᱚ ᱦᱚᱲ ᱥᱮ ᱥᱚᱢᱟᱡᱽ ᱨᱤᱱ ᱜᱚᱜᱚ ᱦᱚᱲ ᱥᱟᱶᱛᱮ, ᱪᱟᱦᱮ ᱩᱱᱤ ᱟᱹᱫᱤᱵᱟᱹᱥᱤ ᱦᱩᱭᱩᱜ, ᱪᱟᱦᱮ ᱚ-ᱟᱹᱫᱤᱵᱟᱹᱥᱤ ᱦᱩᱭᱩᱜ, ᱩᱱᱤ ᱥᱟᱶᱛᱮ ᱱᱚᱝᱠᱟᱱᱟᱜ ᱢᱤᱫᱴᱟᱝ ᱚᱯᱷᱟᱨ ᱠᱚ ᱮᱢᱟᱭ ᱠᱟᱱᱟ ᱥᱮ ᱯᱨᱮᱥᱟᱨ ᱠᱚ ᱮᱢᱟᱭ ᱠᱟᱱᱟ ᱢᱟᱱᱚᱥᱤᱠ, ᱡᱮ ᱟᱢ ᱡᱩᱫᱤ ᱱᱚᱰᱮ ᱠᱟᱹᱢᱤ ᱦᱩᱭᱩᱜ ᱛᱟᱢᱟ, ᱛᱟᱦᱞᱮ ᱟᱢ ᱦᱚᱲᱢᱚ ᱟᱠᱷᱨᱤᱧ ᱢᱮ, ᱟᱨ ᱵᱟᱝᱠᱷᱟᱱ ᱱᱚᱰᱮ ᱠᱟᱹᱢᱤ ᱨᱮ ᱵᱟᱢ ᱛᱟᱦᱮᱸ ᱫᱟᱲᱮᱭᱟᱜᱼᱟ᱾ ᱚᱠᱟ ᱫᱤᱥᱚᱢ ᱨᱮᱵᱚᱱ ᱵᱚᱥᱚᱵᱟᱥ ᱮᱫᱟ ᱟᱵᱚ? ᱮᱱᱠᱷᱟᱱ ᱜᱚᱢᱠᱮ, ᱱᱤᱛ ᱫᱷᱟᱹᱵᱤᱡ ᱛᱮ ᱚᱠᱟ ᱞᱮᱠᱟ ᱯᱟᱹᱣᱲᱤ ᱠᱚᱯᱮ ᱞᱟᱦᱟ ᱠᱮᱫᱟ ᱟᱹᱫᱤᱵᱟᱹᱥᱤ ᱜᱚᱱᱚᱴᱷᱚᱱ ᱯᱟᱦᱴᱟ ᱠᱷᱚᱱ? ᱮᱠᱫᱚᱢ, ᱱᱚᱣᱟ ᱞᱟᱦᱟᱨᱮ ᱟᱞᱮ ᱚᱞᱨᱮᱰᱤ ᱠᱟᱨᱠᱷᱟᱱᱟ ᱞᱮ ᱵᱚᱱᱫᱚ ᱟᱠᱟᱫᱟ᱾ ᱮᱵᱚᱝ ᱡᱚᱛᱚᱠᱷᱚᱱ ᱱᱚᱣᱟ ᱨᱤᱱᱤᱡ ᱡᱟᱦᱟᱸᱭ ᱠᱟᱞᱯᱨᱤᱴ ᱠᱟᱱᱟᱭ, ᱡᱟᱦᱟᱸᱭ ᱱᱚᱣᱟ ᱨᱤᱱᱤᱡ ᱢᱮᱱ ᱫᱳᱥᱤ ᱠᱟᱱᱟᱭ, ᱩᱱᱤ ᱡᱚᱛᱚᱠᱷᱚᱱ ᱥᱟᱡᱟ ᱵᱟᱭ ᱧᱟᱢ ᱮᱫᱟ, ᱞᱤᱜᱟᱞᱤ ᱥᱟᱡᱟ, ᱤᱞᱤᱜᱟᱞ ᱵᱷᱟᱵᱛᱮ ᱢᱟ ᱟᱹᱰᱤ ᱠᱤᱪᱷᱩ ᱦᱩᱭ ᱫᱟᱲᱮᱭᱟᱜᱼᱟ, ᱢᱮᱱᱠᱷᱟᱱ ᱞᱤᱜᱟᱞ ᱡᱟᱦᱟᱸ ᱯᱩᱞᱤᱥ ᱯᱨᱚᱥᱟᱥᱚᱱ ᱫᱟᱨᱟ ᱦᱩᱭ ᱫᱟᱲᱮᱭᱟᱜᱼᱟ, ᱫᱤᱥᱚᱢ ᱨᱮᱱᱟᱜ ᱟᱵᱚᱣᱟᱜ ᱥᱚᱝᱵᱤᱫᱷᱟᱱ ᱦᱮᱱᱟᱜᱼᱟ, ᱟᱭᱤᱱ ᱠᱟᱹᱱᱩᱱ ᱦᱮᱱᱟᱜᱼᱟ, ᱚᱱᱟ ᱟᱭᱤᱱ ᱠᱟᱹᱱᱩᱱ ᱫᱟᱨᱟᱛᱮ ᱪᱮᱫ ᱡᱚᱛᱚᱠᱷᱚᱱ ᱥᱟᱡᱟ ᱵᱟᱝ ᱦᱩᱭᱩᱜᱼᱟ, ᱚᱞᱨᱮᱰᱤ ᱟᱞᱮ ᱚᱸᱰᱮᱱᱟᱜ ᱯᱨᱚᱰᱟᱠᱥᱚᱱ ᱞᱮ ᱵᱚᱱᱫᱚ ᱟᱠᱟᱫᱟ᱾ ᱱᱚᱣᱟ ᱞᱟᱹᱭ ᱦᱩᱭ ᱠᱟᱱᱟ ᱡᱮ ᱤᱢᱤᱰᱤᱭᱮᱴ ᱩᱱᱤ ᱚᱸᱰᱮ ᱠᱷᱚᱱ ᱥᱟᱥᱯᱮᱱᱰ ᱦᱩᱭ ᱫᱚᱨᱠᱟᱨ, ᱮᱵᱚᱝ ᱡᱟᱦᱟᱸᱭ ᱜᱚᱜᱚ ᱦᱚᱲ ᱠᱚ ᱟᱵᱚᱨᱤᱱ ᱥᱚᱢᱟᱡᱽ ᱨᱤᱱ ᱵᱤᱴᱤ ᱠᱚ ᱥᱮ ᱫᱤᱫᱤ ᱛᱟᱠᱚ, ᱜᱚᱜᱚ ᱛᱟᱠᱚ ᱠᱚ ᱠᱟᱹᱢᱤᱭᱮᱫ ᱛᱟᱦᱮᱱᱟ, ᱩᱱᱠᱩ ᱡᱟᱦᱟᱸ ᱢᱤᱫ ᱪᱟᱸᱫᱚ ᱠᱚ ᱫᱩᱲᱩᱵ ᱞᱮᱫ ᱠᱚᱣᱟ, ᱚᱱᱟ ᱨᱮᱱᱟᱜ ᱥᱚᱢᱯᱩᱨᱱᱚ ᱦᱟᱡᱨᱤ ᱮᱢ ᱦᱩᱭᱩᱜᱼᱟ᱾ ᱥᱟᱶᱛᱮ ᱡᱟᱦᱟᱸ ᱦᱤᱞᱳᱜ ᱟᱵᱚ ᱵᱚᱱ ᱫᱩᱲᱩᱵ ᱞᱮᱱᱟ, ᱚᱱᱟ ᱦᱤᱞᱳᱜ ᱚᱱᱟ ᱴᱟᱭᱤᱢ ᱠᱷᱚᱱ ᱜᱮ ᱩᱱᱤ ᱵᱚᱨᱠᱷᱟᱥᱛᱚ ᱦᱩᱭ ᱠᱟᱱᱟ, ᱡᱟᱦᱟᱸᱭ ᱠᱟᱞᱯᱨᱤᱴ ᱠᱟᱱᱟᱭ᱾ ᱚᱱᱟ ᱥᱟᱶᱛᱮ ᱯᱩᱞᱤᱥ ᱯᱨᱚᱥᱟᱥᱚᱱ ᱠᱚ ᱞᱟᱹᱭ ᱠᱟᱫᱟ, ᱡᱟᱦᱟᱸᱭ ᱡᱟᱦᱟᱸᱭ ᱜᱚᱜᱚ ᱦᱚᱲ ᱪᱮᱛᱟᱱ ᱨᱮ ᱱᱚᱝᱠᱟᱱᱟᱜ ᱵᱟᱹᱲᱤᱡ ᱜᱷᱚᱴᱚᱱᱟ ᱜᱷᱚᱴᱟᱣ ᱟᱠᱟᱱᱟ, ᱩᱱᱠᱩ ᱢᱤᱫᱴᱟᱝ ᱞᱤᱠᱷᱤᱛᱚ FIR ᱠᱚ ᱠᱚᱨᱟᱣ ᱢᱟ, ᱮᱵᱚᱝ ᱚᱱᱟ ᱥᱟᱶᱛᱮ ᱡᱟᱦᱟᱸ ᱤᱱᱰᱟᱥᱴᱨᱤ ᱦᱮᱱᱟᱜᱼᱟ, ᱡᱟᱦᱟᱸ ᱮᱜᱽᱨᱳᱵᱳᱨᱰ ᱯᱨᱟᱭᱵᱷᱮᱴ ᱞᱤᱢᱤᱴᱮᱰ, ᱚᱸᱰᱮ ᱢᱤᱫᱴᱟᱝ ᱠᱚᱢᱤᱴᱤ ᱜᱚᱴᱷᱚᱱ ᱦᱩᱭ ᱠᱟᱱᱟ, ᱚᱸᱰᱮ ᱵᱷᱤᱛᱤᱨ ᱨᱮ ᱟᱠᱚ ᱤᱱᱠᱩᱣᱟᱨᱤ ᱞᱟᱹᱜᱤᱫ ᱩᱱᱠᱩ ᱦᱚᱸ ᱢᱤᱫᱴᱟᱝ FIR ᱠᱚ ᱠᱚᱨᱟᱣ ᱮᱫᱟ᱾ ᱟᱞᱮ ᱚᱞᱨᱮᱰᱤ 5 ᱠᱷᱚᱱ 7 ᱫᱤᱱ ᱨᱮᱱᱟᱜ ᱥᱚᱢᱚᱭ ᱞᱮ ᱮᱢ ᱠᱟᱫᱟ᱾ ᱱᱚᱣᱟ ᱵᱷᱤᱛᱤᱨ ᱨᱮ ᱡᱩᱫᱤ ᱟᱞᱮ ᱵᱟᱞᱮ ᱧᱮᱞ ᱧᱟᱢᱟ ᱥᱚᱫᱩᱛᱛᱚᱨ ᱠᱳᱱᱳ ᱠᱤᱪᱷᱩ, ᱛᱟᱦᱚᱞᱮ ᱠᱤᱱᱛᱩ ᱱᱚᱣᱟ ᱯᱷᱮᱠᱴᱨᱤ ᱨᱮᱱᱟᱜ ᱡᱟᱦᱟᱸ ᱯᱨᱚᱰᱟᱠᱥᱚᱱ ᱱᱤᱛᱚᱜ ᱦᱚᱸ ᱛᱷᱤᱨ ᱦᱟᱹᱯᱤᱫ ᱟᱠᱟᱱᱟ, ᱚᱱᱟ ᱠᱤᱱᱛᱩ ᱯᱩᱨᱟᱹ ᱛᱷᱤᱨ ᱦᱟᱹᱯᱤᱫ ᱜᱚᱫ ᱠᱟᱜᱼᱟ ᱞᱮ᱾ ᱱᱚᱣᱟ ᱟᱞᱮ ᱜᱚᱱᱚ ᱥᱚᱝᱜᱚᱴᱷᱚᱱ ᱯᱟᱦᱴᱟ ᱠᱷᱚᱱ ᱮᱵᱚᱝ ᱵᱮᱠᱛᱤᱜᱚᱛᱚ ᱤᱧᱟᱹᱜ ᱯᱟᱦᱴᱟ ᱠᱷᱚᱱ ᱦᱚᱧ ᱞᱟᱹᱭᱫᱟ, ᱪᱮᱫᱟᱜ ᱥᱮ ᱱᱚᱣᱟ ᱦᱟᱹᱠᱤᱠᱟᱛ ᱱᱤᱛᱚᱜ ᱫᱚ ᱵᱟᱹᱱᱩᱜᱼᱟ, ᱤᱝᱨᱮᱡᱽ ᱡᱟᱢᱟᱱᱟ ᱱᱤᱛᱚᱜ ᱫᱚ ᱵᱟᱹᱱᱩᱜᱼᱟ ᱡᱮ ᱠᱨᱤᱛᱚᱫᱟᱥ ᱞᱮᱠᱟᱢ ᱠᱟᱹᱢᱤ ᱦᱚᱪᱚ ᱠᱚᱣᱟ, ᱡᱮ ᱟᱢᱟᱜ ᱦᱚᱲᱢᱚ ᱟᱠᱷᱨᱤᱧ ᱢᱮ ᱛᱚᱵᱮ ᱠᱟᱹᱢᱤᱢ ᱧᱟᱢᱟ, ᱚᱱᱟ ᱫᱤᱱ ᱫᱚ ᱵᱟᱹᱱᱩᱜᱼᱟ ᱜᱚᱝᱠᱮ᱾ ᱮᱠᱟᱞ ᱛᱮᱜᱮ, ᱮᱠᱟᱞ ᱛᱮᱜᱮ᱾ ᱮᱱᱠᱷᱟᱱ ᱱᱚᱜᱼᱚᱭ ᱤᱱᱰᱟᱥᱴᱨᱤ ᱨᱮᱱ ᱡᱟᱦᱟᱸᱭ ᱳᱱᱟᱨ ᱢᱮᱱᱟᱜ ᱟᱠᱟᱫ ᱠᱚᱣᱟ, ᱢᱮᱱᱮᱡᱢᱮᱱᱴ ᱡᱟᱦᱟᱸᱭ ᱢᱮᱱᱟᱜ ᱟᱠᱟᱫ ᱠᱚᱣᱟ, ᱱᱤᱛ ᱫᱷᱟᱹᱵᱤᱡ ᱛᱮ ᱡᱟᱦᱟᱱᱟᱜ ᱮᱠᱥᱮᱱ ᱠᱚ ᱦᱟᱛᱟᱣ ᱠᱟᱫᱟ? ᱡᱟᱦᱟᱱᱟᱜ ᱛᱮᱞᱟ ᱠᱚ ᱮᱢ ᱟᱠᱟᱫᱟ ᱜᱚᱝᱠᱮ? ᱩᱱᱠᱩ ᱴᱷᱮᱱ ᱠᱳᱱᱳ ᱩᱛᱛᱚᱨ ᱜᱮ ᱵᱟᱹᱱᱩᱜᱼᱟ᱾ ᱟᱞᱮ ᱡᱚᱠᱷᱚᱱ ᱪᱟᱞᱟᱣ ᱠᱟᱛᱮ ᱞᱮ ᱫᱩᱲᱩᱵ ᱮᱱᱟ ᱩᱭᱤᱛᱷ ᱠᱟᱸᱠᱥᱟ ᱛᱷᱟᱱᱟ ᱯᱨᱚᱥᱟᱥᱚᱱ, ᱟᱞᱮ ᱞᱮ ᱫᱩᱲᱩᱵ ᱮᱱᱟ ᱜᱚᱱᱚ ᱥᱚᱝᱜᱚᱴᱷᱚᱱ ᱠᱷᱚᱱ, ᱩᱱᱠᱩ ᱴᱷᱮᱱ ᱠᱳᱱᱳ ᱩᱛᱛᱚᱨ ᱵᱟᱹᱱᱩᱜᱼᱟ᱾ ᱩᱱᱠᱩ ᱠᱚ ᱞᱟᱹᱭᱫᱟ ᱟᱞᱮ ᱵᱟᱞᱮ ᱵᱟᱰᱟᱭᱟ᱾ ᱛᱟᱦᱚᱞᱮ ᱤᱧᱟᱹᱜ ᱢᱤᱫᱴᱟᱝ ᱠᱩᱠᱞᱤ, ᱡᱟᱦᱟᱸ ᱯᱷᱮᱠᱴᱨᱤ ᱨᱮ ᱩᱱᱟᱹᱜ ᱞᱟᱹᱴᱩ ᱜᱮᱴ ᱦᱮᱱᱟᱜᱼᱟ, ᱣᱤᱫᱟᱣᱩᱴ ᱵᱷᱤᱡᱤᱴᱤᱝ ᱠᱟᱨᱰ ᱥᱮ ᱣᱤᱫᱟᱣᱩᱴ ID card ᱚᱸᱰᱮ ᱦᱚᱲ ᱵᱟᱠᱚ ᱵᱚᱞᱚ ᱫᱟᱲᱮᱭᱟᱜᱼᱟ, ᱛᱟᱦᱚᱞᱮ ᱚᱱᱟ ᱤᱱᱰᱟᱥᱴᱨᱤ ᱵᱷᱤᱛᱤᱨ ᱨᱮ ᱟᱵᱚᱨᱤᱱ ᱜᱚᱜᱚ ᱦᱚᱲ ᱠᱚ ᱥᱟᱶᱛᱮ ᱡᱟᱦᱟᱸᱭ ᱫᱩᱨᱵᱮᱵᱚᱦᱟᱨ ᱠᱚ ᱠᱚᱨᱟᱣ ᱠᱮᱫᱟ, ᱚᱱᱟ ᱩᱱᱠᱩ ᱨᱤᱱ ᱦᱚᱲ ᱵᱟᱝ ᱠᱟᱱᱟ ᱠᱚ, ᱱᱚᱣᱟ ᱩᱱᱠᱩ ᱠᱚ ᱞᱟᱹᱭ ᱦᱚᱪᱚᱭᱮᱫ ᱛᱟᱦᱮᱱᱟ᱾ ᱢᱮᱱᱠᱷᱟᱱ ᱡᱚᱠᱷᱚᱱ ᱯᱨᱮᱥᱟᱨ ᱠᱨᱤᱭᱮᱴ ᱠᱮᱫᱟᱞᱮ, ᱡᱚᱠᱷᱚᱱ ᱞᱮ ᱞᱟᱹᱭ ᱠᱮᱫᱟ, "ᱛᱟᱦᱚᱞᱮ ᱱᱚᱰᱮ ᱪᱮᱫ ᱞᱮᱠᱟᱛᱮ ᱦᱚᱲ ᱠᱚ ᱵᱚᱞᱚᱱ ᱠᱟᱱᱟ, ᱵᱟᱦᱨᱤ ᱦᱚᱲ?" ᱛᱚᱠᱷᱚᱱ ᱠᱳᱱᱳ ᱩᱛᱛᱚᱨ ᱵᱟᱠᱚ ᱮᱢ ᱫᱟᱲᱮᱭᱟᱫᱟ᱾ ᱟᱞᱮ ᱞᱮ ᱞᱟᱹᱭ ᱠᱮᱫᱟ, ᱡᱩᱫᱤ ᱱᱚᱣᱟ ᱨᱮᱱᱟᱜ ᱥᱚᱴᱷᱤᱠ ᱵᱤᱪᱟᱨ ᱵᱟᱝ ᱦᱩᱭᱩᱜ ᱠᱟᱱᱟ, ᱱᱚᱰᱮ ᱚᱠᱚᱭ GM ᱠᱟᱱᱟᱭ, ᱚᱠᱚᱭ ᱢᱮᱱᱮᱡᱢᱮᱱᱴ ᱠᱟᱱᱟᱭ, ᱚᱠᱚᱭ ᱛᱷᱟᱱᱟ ᱠᱟᱱᱟ, ᱚᱠᱚᱭ ᱯᱩᱞᱤᱥ ᱠᱟᱱᱟ, ᱚᱠᱚᱭ ᱥᱚᱨᱠᱟᱨ ᱠᱟᱱᱟ, ᱟᱞᱮ ᱵᱟᱞᱮ ᱵᱟᱛᱟᱣᱟ᱾ ᱟᱞᱮᱭᱟᱜ ᱥᱚᱢᱟᱡᱽ ᱪᱮᱛᱟᱱ ᱥᱮ ᱡᱟᱦᱟᱸᱭ ᱠᱩᱲᱤ ᱜᱤᱫᱟᱹᱨ ᱪᱮᱛᱟᱱ ᱱᱚᱝᱠᱟ ᱚᱱᱱᱟᱭ ᱚᱛᱛᱟᱪᱟᱨ ᱦᱩᱭᱩᱜᱼᱟ, ᱡᱮ ᱠᱳᱱᱳ ᱫᱤᱥᱚᱢ ᱟᱹᱫᱤᱵᱟᱹᱥᱤ ᱜᱟᱶᱛᱟ ᱥᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱮ ᱡᱟᱦᱟᱸᱭ ᱜᱮᱠᱚ ᱛᱟᱦᱮᱸ ᱠᱟᱱᱟ, ᱚᱱᱟ ᱫᱚ ᱥᱮᱬᱟ ᱠᱟᱛᱷᱟ ᱵᱟᱝ ᱠᱟᱱᱟ᱾ ᱟᱵᱚ ᱥᱟᱫᱷᱤᱱ ᱫᱤᱥᱚᱢ ᱨᱮᱱ ᱥᱟᱫᱷᱤᱱ ᱱᱟᱜᱚᱨᱤᱠ ᱠᱟᱱᱟ ᱵᱚᱱ, ᱢᱤᱫᱴᱟᱝ ᱥᱟᱫᱷᱤᱱ ᱱᱟᱜᱚᱨᱤᱠ ᱦᱤᱥᱟᱹᱵ ᱛᱮ ᱟᱵᱚᱣᱟᱜ ᱟᱹᱭᱫᱟᱹᱨ ᱦᱮᱱᱟᱜᱼᱟ, ᱚᱫᱷᱤᱠᱟᱨ ᱦᱮᱱᱟᱜᱼᱟ᱾ ᱡᱟᱦᱟᱸᱭ ᱜᱮ ᱱᱚᱝᱠᱟ ᱠᱷᱟᱨᱟᱯ ᱠᱟᱹᱢᱤ ᱦᱚᱨᱟ ᱟᱵᱚ ᱨᱤᱱ ᱥᱚᱢᱟᱡᱽ ᱨᱤᱱ ᱠᱩᱲᱤ ᱜᱤᱫᱟᱹᱨ ᱥᱮ ᱥᱚᱢᱟᱡᱽ ᱨᱤᱱ ᱵᱟᱦᱨᱮ ᱨᱤᱱ ᱠᱩᱲᱤ ᱜᱤᱫᱟᱹᱨ ᱥᱟᱶᱛᱮ ᱠᱚ ᱠᱚᱨᱟᱣᱟ, ᱟᱵᱚ ᱠᱤᱱᱛᱩ ᱚᱸᱰᱮ ᱨᱩᱠᱷᱟᱹᱣ ᱫᱟᱲᱟᱢ ᱦᱩᱭᱩᱜ ᱛᱟᱵᱚᱱᱟ᱾ ᱮᱱᱠᱷᱟᱱ ᱜᱚᱢᱠᱮ, ᱱᱤᱛ ᱫᱷᱟᱹᱵᱤᱡ ᱛᱮ ᱯᱨᱚᱥᱟᱥᱚᱱ ᱯᱟᱦᱴᱟ ᱠᱷᱚᱱ ᱡᱟᱦᱟᱱ ᱯᱟᱹᱣᱲᱤ ᱠᱚ ᱞᱟᱦᱟ ᱟᱠᱟᱫᱟ? ᱵᱟᱲᱟᱭ ᱧᱟᱢᱚᱜ ᱠᱟᱱᱟ, ᱚᱸᱰᱮ ᱡᱟᱦᱟᱸ ᱵᱤᱠᱠᱷᱳᱵᱷ ᱦᱩᱭ ᱞᱮᱱᱟ, ᱚᱸᱰᱮ ᱟᱹᱫᱤᱵᱟᱹᱥᱤ ᱥᱚᱢᱟᱡᱽ ᱨᱮᱱ ᱦᱚᱲ ᱠᱚ ᱵᱤᱠᱠᱷᱳᱵᱷᱮᱫ ᱛᱟᱦᱮᱸᱫ, ᱩᱱ ᱡᱚᱠᱷᱚᱡ ᱯᱩᱞᱤᱥ ᱚᱸᱰᱮ ᱠᱚ ᱪᱟᱞᱟᱣ ᱞᱮᱱᱟ ᱟᱨ ᱚᱱᱟ ᱥᱟᱶᱛᱮ ᱠᱚᱢᱵᱮᱴ ᱯᱷᱳᱨᱥ ᱦᱚᱸᱠᱚ ᱪᱟᱞᱟᱣ ᱞᱮᱱᱟ᱾ ᱮᱱᱠᱷᱟᱱ ᱱᱤᱛ ᱯᱚᱨᱤᱥᱛᱷᱤᱛᱤ ᱚᱠᱟ ᱞᱮᱠᱟ ᱢᱮᱱᱟᱜ ᱟᱠᱟᱫᱟ? ᱦᱮᱸ, ᱯᱩᱞᱤᱥ ᱠᱚ ᱦᱮᱡ ᱞᱮᱱᱟ, ᱠᱚᱢᱵᱮᱴ ᱯᱷᱳᱨᱥ ᱦᱚᱸᱠᱚ ᱦᱮᱡ ᱞᱮᱱᱟ, ᱢᱮᱱᱠᱷᱟᱱ ᱟᱵᱚᱨᱤᱱ ᱡᱟᱦᱟᱸᱭ ᱜᱮ, ᱟᱵᱚ ᱡᱟᱦᱟᱸ ᱥᱚᱝᱜᱚᱴᱷᱚᱱ ᱠᱷᱚᱱ ᱵᱚᱱ ᱵᱤᱞᱚᱝᱟ ᱥᱮ ᱮᱴᱟᱜ ᱥᱚᱝᱜᱚᱴᱷᱚᱱ ᱠᱷᱚᱱ ᱠᱚ ᱡᱟᱦᱟᱸ ᱠᱚ ᱦᱮᱡ ᱞᱮᱱᱟ, ᱚᱱᱟ ᱠᱤᱱᱛᱩ ᱥᱚᱝᱜᱚᱴᱷᱚᱱᱟᱜ ᱟᱫᱚᱨᱥᱚ ᱤᱫᱤ ᱠᱟᱛᱮ ᱜᱮ ᱠᱤᱱᱛᱩ ᱡᱟᱦᱟᱱᱟᱜ ᱚᱸᱰᱮ ᱠᱤᱱᱛᱩ ᱵᱷᱟᱝᱪᱩᱨ ᱥᱮ ᱡᱟᱦᱟᱱᱟᱜ ᱟᱨᱦᱚᱸ ᱞᱟᱹᱴᱩ ᱡᱤᱱᱤᱥ ᱵᱟᱝ ᱦᱩᱭ ᱠᱟᱱᱟ᱾ ᱟᱵᱚ ᱵᱚᱱ ᱧᱮᱞ ᱟᱠᱟᱫᱟ, ᱟᱵᱚ ᱴᱷᱮᱱ ᱯᱨᱚᱢᱟᱱ ᱦᱮᱱᱟᱜᱼᱟ ᱡᱮ ᱡᱚᱠᱷᱚᱱ ᱵᱚᱱ ᱧᱮᱞ ᱟᱠᱟᱫᱟ ᱱᱚᱣᱟ ᱠᱚ ᱡᱚᱠᱷᱚᱱ ᱢᱤᱫᱴᱟᱝ ᱠᱟᱛᱷᱟ ᱨᱚᱲ, ᱱᱚᱰᱮ ᱢᱟ ᱠᱩᱲᱤ ᱜᱤᱫᱽᱨᱟᱹ ᱪᱮᱛᱟᱱ ᱱᱟᱦᱟᱪᱟᱨ ᱦᱩᱭ ᱨᱮᱱᱟᱜ ᱠᱟᱛᱷᱟ ᱦᱩᱭᱩᱜ ᱠᱟᱱᱟ, ᱢᱤᱫᱴᱟᱝ ᱣᱟᱨᱰ ᱡᱟᱦᱟᱸᱭ ᱜᱮ ᱞᱟᱹᱭ ᱠᱟᱫᱟ ᱠᱚ, ᱵᱤᱵᱷᱤᱱᱱᱚ ᱥᱚᱝᱜᱚᱴᱷᱚᱱ ᱥᱮ ᱵᱤᱵᱷᱤᱱᱱᱚ ᱡᱟᱹᱛᱤ ᱜᱳᱥᱴᱷᱤ ᱵᱚᱱ ᱧᱮᱞ ᱟᱠᱟᱫ ᱠᱚᱣᱟ, ᱨᱟᱥᱛᱟ ᱠᱚ ᱡᱟᱢ ᱟᱠᱟᱫᱟ, ᱜᱟᱹᱰᱤ ᱠᱚ ᱡᱩᱸᱰᱤ ᱟᱠᱟᱫᱟ, ᱴᱨᱮᱱ ᱠᱚᱠᱚ ᱡᱩᱸᱰᱤ ᱟᱠᱟᱫᱟ, ᱱᱚᱝᱠᱟᱱᱟᱜ ᱜᱷᱚᱴᱚᱱᱟ ᱦᱚᱸ ᱟᱵᱚᱣᱟᱜ ᱫᱤᱥᱚᱢ ᱛᱟᱞᱟᱨᱮ ᱦᱮᱱᱟᱜᱼᱟ᱾ ᱢᱮᱱᱠᱷᱟᱱ ᱟᱵᱚ ᱫᱚ ᱟᱹᱫᱤᱵᱟᱹᱥᱤ ᱠᱟᱱᱟ ᱵᱚᱱ, ᱟᱵᱚ ᱫᱤᱥᱚᱢ ᱨᱮᱱᱟᱜ ᱥᱚᱝᱵᱤᱫᱷᱟᱱ ᱵᱚᱱ ᱢᱟᱱᱱᱚᱛᱟ ᱵᱚᱱ ᱮᱢᱟ, ᱫᱤᱥᱚᱢ ᱨᱮᱱᱟᱜ ᱟᱭᱤᱱ ᱠᱟᱹᱱᱩᱱ ᱡᱟᱦᱟᱸ ᱦᱮᱱᱟᱜᱼᱟ ᱚᱱᱟ ᱦᱚᱸᱵᱚᱱ ᱥᱚᱢᱢᱟᱱ ᱵᱚᱱ ᱡᱟᱱᱟᱣ ᱟᱭᱟ᱾ ᱢᱮᱱᱠᱷᱟᱱ ᱡᱟᱦᱟᱸ ᱨᱮ ᱱᱚᱝᱠᱟ ᱦᱩᱭ ᱠᱟᱱᱟ, ᱚᱸᱰᱮ ᱯᱩᱞᱤᱥ ᱯᱨᱚᱥᱟᱥᱚᱱ ᱥᱮ ᱠᱚᱢᱵᱮᱴ ᱯᱷᱳᱨᱥ ᱠᱤᱱᱛᱩ ᱚᱸᱰᱮ ᱟᱞᱮ ᱞᱮ ᱮᱥᱩᱨᱮᱱᱥ ᱞᱮ ᱮᱢ ᱞᱮᱫ ᱠᱚᱣᱟ ᱡᱮ ᱟᱵᱚᱣᱟᱜ ᱯᱟᱦᱴᱟ ᱠᱷᱚᱱ, ᱢᱟᱱᱮ ᱥᱚᱝᱜᱚᱴᱷᱚᱱᱟᱜ ᱯᱟᱦᱴᱟ ᱠᱷᱚᱱ, ᱡᱮ ᱱᱚᱰᱮ ᱚᱱᱠᱟ ᱠᱳᱱᱳ ᱠᱤᱪᱷᱩ ᱵᱟᱝ ᱦᱩᱭᱩᱜᱼᱟ, ᱢᱮᱱᱠᱷᱟᱱ ᱱᱚᱣᱟ ᱨᱮᱱᱟᱜ ᱥᱚᱴᱷᱤᱠ ᱡᱟᱥᱴᱤᱯᱷᱤᱠᱮᱥᱚᱱ ᱡᱩᱫᱤ ᱵᱟᱝ ᱦᱩᱭᱩᱜᱼᱟ, ᱟᱞᱮ ᱠᱤᱱᱛᱩ ᱥᱟᱢᱟᱝ ᱨᱮᱜᱮ NH ᱦᱮᱱᱟᱜᱼᱟ, ᱡᱟᱦᱟᱸ ᱠᱳᱞᱠᱟᱛᱟ ᱴᱩ, ᱡᱟᱦᱟᱸ ᱟᱵᱚ ᱫᱷᱟᱱᱵᱟᱫᱽ ᱥᱮ ᱡᱷᱟᱲᱠᱷᱚᱸᱰ ᱥᱟᱶᱛᱮ ᱡᱟᱦᱟᱸ ᱠᱟᱱᱮᱠᱴᱮᱰ ᱠᱟᱱᱟ, ᱚᱸᱰᱮ ᱞᱮ ᱫᱩᱲᱩᱵᱼᱟ ᱮᱵᱚᱝ ᱱᱳᱭᱛᱤᱠ ᱵᱷᱟᱵᱛᱮ ᱡᱟᱦᱟᱸ ᱟᱵᱚ ᱨᱟᱭᱤᱴ ᱴᱩ, ᱟᱵᱚᱣᱟᱜ ᱡᱟᱦᱟᱸ ᱚᱫᱷᱤᱠᱟᱨ ᱦᱮᱱᱟᱜ ᱛᱟᱵᱚᱱᱟ, ᱥᱚᱝᱵᱤᱫᱷᱟᱱ ᱡᱟᱦᱟᱸ ᱚᱫᱷᱤᱠᱟᱨ ᱮᱢᱟᱜ ᱵᱚᱱᱟᱭ ᱡᱮ ᱟᱵᱚᱣᱟᱜ ᱱᱤᱡᱮᱨᱟᱜ ᱚᱫᱷᱤᱠᱟᱨ ᱞᱟᱹᱜᱤᱫ ᱱᱤᱡᱮ ᱵᱚᱱ ᱞᱟᱹᱲᱦᱟᱹᱭ ᱫᱟᱲᱮᱭᱟᱜᱼᱟ, ᱚᱱᱟ ᱞᱮ ᱞᱟᱹᱲᱦᱟᱹᱭ ᱠᱮᱭᱟ᱾ ᱢᱮᱱᱠᱷᱟᱱ ᱚᱸᱰᱮ ᱫᱚ ᱯᱩᱞᱤᱥ ᱯᱨᱚᱥᱟᱥᱚᱱ ᱟᱵᱚ ᱥᱟᱶᱛᱮ ᱠᱳᱱᱳ ᱡᱳᱨ ᱡᱩᱞᱩᱢ ᱥᱮ ᱠᱳᱱᱳ ᱵᱚᱞ ᱯᱨᱚᱭᱳᱜ ᱵᱟᱠᱚ ᱠᱚᱨᱟᱣ ᱟᱠᱟᱫᱟ, ᱴᱳᱴᱟᱞ ᱴᱟ ᱜᱮ ᱟᱵᱚ ᱥᱟᱶᱛᱮ ᱠᱚ ᱥᱟᱯᱳᱨᱴ ᱟᱠᱟᱫᱟ᱾ ᱟᱹᱰᱤ ᱟᱭᱢᱟ ᱥᱟᱨᱦᱟᱣ ᱜᱚᱢᱠᱮ, ᱤᱧ ᱥᱟᱞᱟᱜ ᱡᱚᱯᱲᱟᱣ ᱞᱟᱹᱜᱤᱫ ᱛᱮ᱾ ᱟᱨ ᱱᱚᱣᱟ ᱡᱟᱦᱟᱸ ᱵᱤᱠᱠᱷᱳᱵᱷ ᱯᱮ ᱥᱟᱯᱲᱟᱣ ᱮᱫᱟ, ᱱᱚᱣᱟ ᱨᱮᱱᱟᱜ ᱟᱯᱰᱮᱴ ᱟᱨᱦᱚᱸ ᱞᱮ ᱦᱟᱛᱟᱣ ᱟᱞᱮ᱾ ᱮᱱᱠᱷᱟᱱ ᱟᱭᱢᱟ ᱥᱟᱨᱦᱟᱣ ᱤᱧ ᱥᱟᱞᱟᱜ ᱡᱚᱯᱲᱟᱣ ᱞᱟᱹᱜᱤᱫ ᱛᱮ᱾ ᱮᱱᱠᱷᱟᱱ ᱵᱤᱠᱠᱷᱳᱵᱷᱠᱟᱨᱤ ᱟᱹᱫᱤᱵᱟᱹᱥᱤ ᱥᱚᱢᱟᱡᱽ ᱨᱮᱱ ᱦᱚᱲ ᱠᱚ ᱫᱟᱹᱵᱤ ᱠᱟᱫᱟ, ᱮᱞᱟᱠᱟ ᱨᱮᱱ ᱟᱭᱢᱟ ᱟᱹᱫᱤᱵᱟᱹᱥᱤ ᱦᱚᱲ ᱜᱮ ᱦᱟᱥᱟ ᱠᱚ ᱮᱢ ᱟᱠᱟᱫᱟ ᱠᱟᱹᱢᱤ ᱧᱟᱢ ᱞᱟᱹᱜᱤᱫ ᱛᱮ, ᱢᱮᱱᱠᱷᱟᱱ ᱩᱱᱠᱩ ᱦᱚᱸ ᱡᱟᱦᱟᱸᱭ ᱡᱚᱢᱤᱫᱟᱛᱟ ᱢᱮᱱᱟᱜ ᱠᱚᱣᱟ, ᱩᱱᱠᱩ ᱢᱩᱫᱽᱨᱮ ᱟᱹᱫᱤᱵᱟᱹᱥᱤ ᱜᱟᱛᱟᱠ ᱨᱮᱱ ᱦᱚᱲ ᱦᱚᱸ ᱠᱤᱱᱛᱩ ᱠᱟᱹᱢᱤ ᱵᱟᱝ ᱠᱚ ᱧᱟᱢ ᱟᱠᱟᱫᱟ, ᱵᱚᱨᱚᱝ ᱵᱟᱦᱨᱮ ᱠᱷᱚᱱ ᱦᱚᱲ ᱟᱹᱜᱩᱭᱮᱫ ᱠᱚᱣᱟ ᱠᱚ ᱠᱟᱹᱢᱤ ᱧᱟᱢ ᱞᱟᱹᱜᱤᱫ ᱛᱮ᱾ ᱥᱟᱶᱛᱮ ᱟᱹᱫᱤᱵᱟᱹᱥᱤ ᱛᱤᱨᱞᱟᱹ ᱠᱚ ᱠᱟᱹᱢᱤ ᱧᱟᱢ ᱦᱚᱪᱚ ᱞᱟᱹᱜᱤᱫ ᱠᱚ ᱠᱩᱯᱨᱚᱥᱛᱟᱵ ᱦᱚᱸᱠᱚ ᱮᱢᱟ ᱠᱚ ᱠᱟᱱᱟ᱾ ᱡᱟᱦᱟᱸ ᱫᱤᱱ ᱵᱷᱳᱨ ᱟᱹᱫᱤᱵᱟᱹᱥᱤ ᱛᱤᱨᱞᱟᱹ ᱵᱤᱪᱟᱨ ᱵᱟᱝ ᱠᱚ ᱧᱟᱢᱟ, ᱩᱱ ᱵᱷᱳᱨ ᱠᱤᱱᱛᱩ ᱠᱟᱨᱠᱷᱟᱱᱟ ᱨᱮᱱᱟᱜ ᱜᱮᱴ ᱥᱟᱢᱟᱝ ᱨᱮ ᱦᱩᱞᱥᱟᱹᱭ ᱛᱚᱸᱜᱮ ᱜᱮ ᱛᱟᱦᱮᱱᱟ ᱢᱮᱱᱛᱮ ᱦᱚᱸᱠᱚ ᱫᱟᱹᱵᱤ ᱟᱠᱟᱫᱟ᱾ ᱡᱟᱦᱟᱸ ᱥᱤᱞᱯᱟᱧᱪᱚᱞ ᱚᱱᱟ ᱴᱷᱟᱶ ᱢᱮᱱᱟᱜ ᱟᱠᱟᱫᱟ, ᱩᱛᱛᱮᱡᱚᱱᱟ ᱡᱟᱹᱥᱛᱤ ᱧᱮᱞ ᱞᱮᱠᱷᱟᱱ ᱜᱷᱚᱴᱚᱱ ᱴᱷᱟᱶ ᱨᱮ ᱠᱤᱱᱛᱩ ᱠᱟᱝᱥᱟ ᱛᱷᱟᱱᱟ ᱨᱮᱱ ᱯᱩᱞᱤᱥ ᱟᱨ ᱠᱚᱢᱵᱮᱴ ᱯᱷᱳᱨᱥ ᱪᱟᱞᱟᱣ ᱠᱟᱛᱮ ᱯᱚᱨᱤᱥᱛᱷᱤᱛᱤ ᱱᱤᱭᱚᱱᱛᱨᱚᱱ ᱨᱮᱠᱚ ᱟᱹᱜᱩ ᱟᱠᱟᱫᱟ᱾ ᱢᱮᱱᱠᱷᱟᱱ ᱡᱟᱦᱟᱸ ᱫᱟᱹᱵᱤ ᱠᱚ ᱨᱟᱠᱟᱵ ᱟᱠᱟᱫᱟ, 5 ᱫᱤᱱ ᱠᱷᱚᱱ 7 ᱢᱟᱦᱟ ᱩᱱᱠᱩ ᱠᱤᱱᱛᱩ ᱢᱮᱱᱮᱡᱢᱮᱱᱴ ᱴᱟᱭᱤᱢ ᱠᱚ ᱮᱢ ᱟᱠᱟᱫ ᱠᱚᱣᱟ ᱟᱹᱫᱤᱵᱟᱹᱥᱤ ᱥᱚᱢᱟᱡᱽ ᱯᱟᱦᱴᱟ ᱠᱷᱚᱱ᱾ ᱮᱱᱠᱷᱟᱱ ᱛᱤᱥ ᱱᱚᱣᱟ ᱱᱟᱦᱟᱪᱟᱨ ᱢᱩᱪᱟᱹᱫᱚᱜᱼᱟ? ᱜᱚᱴᱟ ᱟᱹᱫᱤᱵᱟᱹᱥᱤ ᱥᱚᱢᱟᱡᱽ ᱨᱮᱱ ᱦᱚᱲ ᱠᱚᱣᱟᱜ ᱠᱩᱠᱞᱤ ᱫᱚ ᱱᱚᱣᱟ ᱜᱮ᱾ ᱵᱤᱨ ᱵᱟᱱᱴᱟ ᱥᱤᱫᱩ ᱠᱟᱹᱱᱦᱩ, ᱵᱤᱨᱥᱟ ᱢᱩᱱᱰᱟ ᱮᱢᱟᱱ ᱠᱚ ᱡᱟᱦᱟᱸ ᱞᱟᱹᱲᱦᱟᱹᱭ ᱠᱚ ᱪᱟᱞᱟᱣ ᱞᱮᱫᱟ ᱟᱹᱫᱤᱵᱟᱹᱥᱤ ᱥᱚᱢᱟᱡᱽ ᱵᱟᱧᱪᱟᱣ ᱞᱟᱹᱜᱤᱫ ᱛᱮ, ᱴᱷᱤᱠ ᱚᱱᱠᱟ ᱜᱮ ᱠᱤᱱᱛᱩ ᱞᱟᱹᱲᱦᱟᱹᱭ ᱞᱟᱹᱠᱛᱤ ᱢᱮᱱᱟᱜ ᱟᱠᱟᱫᱟ ᱱᱚᱣᱟ ᱠᱚ ᱴᱮᱠᱟᱣ ᱫᱟᱨᱟᱢ ᱞᱟᱹᱜᱤᱫ ᱛᱮ᱾ ᱵᱤᱦᱟᱨ, ᱵᱮᱝᱜᱚᱞ, ᱟᱥᱟᱢ, ᱡᱷᱟᱲᱠᱷᱚᱸᱰ ᱥᱟᱶᱛᱮ ᱵᱷᱮᱜᱟᱨ ᱵᱷᱮᱜᱟᱨ ᱯᱚᱱᱚᱛ ᱨᱮᱱᱟᱜ ᱥᱟᱱᱛᱟᱲ ᱥᱟᱶ ᱡᱚᱯᱲᱟᱣ ᱟᱠᱟᱱ ᱠᱷᱚᱵᱚᱨ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱴᱨᱟᱭᱤᱵᱽ ᱴᱤᱵᱷᱤ ᱥᱟᱱᱛᱟᱞᱤ ᱤᱭᱩᱴᱤᱭᱩᱵ ᱪᱮᱱᱮᱞ᱾